ᱠᱷᱩᱵ ᱡᱳᱨ ᱜᱮ ᱨᱟᱵᱟᱝᱮᱫ ᱞᱤᱧᱟ᱾ ᱟᱨ ᱧᱮᱞᱮᱫᱼᱟ ᱯᱮ ᱱᱚᱜᱼᱚᱭ ᱥᱮᱸᱜᱮᱞ ᱡᱩᱞ ᱟᱠᱟᱫ ᱞᱤᱧ ᱟᱨ ᱡᱩᱨᱩᱜ ᱟᱠᱟᱱᱟᱞᱤᱧ ᱟᱨ ᱥᱚᱠᱛᱚ ᱨᱟᱵᱟᱝ ᱠᱟᱱᱟ ᱟᱞᱮ ᱥᱮᱫ᱾ 3 ᱫᱤᱱ ᱦᱩᱭᱱᱟ ᱟᱨ ᱨᱟᱵᱟᱝ ᱚᱫᱷᱤᱠᱚᱜ ᱟᱠᱟᱱᱟ ᱠᱟᱹᱴᱤᱡ᱾ ᱟᱨ ᱱᱤᱛᱚᱜ ᱪᱟᱸᱫᱚ ᱨᱟᱠᱟᱵ ᱟᱠᱟᱱᱟᱭ ᱯᱟᱞᱮᱱ, ᱴᱟᱭᱤᱢ ᱫᱚ ᱱᱟᱦᱟᱜ ᱦᱩᱭ ᱟᱠᱟᱱᱟ 7:30᱾ ᱛᱚ ᱮᱱᱨᱮᱦᱚᱸ ᱥᱮᱸᱜᱮᱞ ᱵᱟᱹᱞᱤᱧ ᱵᱟᱹᱜᱤ ᱟᱠᱟᱫᱼᱟ ᱟᱨ ᱡᱩᱨᱩᱜ ᱟᱠᱟᱱᱟᱞᱤᱧ᱾ ᱟᱨ ᱦᱟᱱᱟ ᱠᱚᱨᱮ ᱠᱚ ᱡᱩᱨᱩᱜ ᱟᱠᱟᱱᱟ, ᱟᱹᱞᱤᱧ ᱫᱚ ᱱᱚᱛᱮ ᱨᱮ ᱮᱠᱞᱟ ᱜᱮᱞᱤᱧ ᱡᱩᱨᱩᱜ ᱠᱟᱱᱟ ᱞᱟᱴᱟ ᱥᱮᱫ ᱨᱮ, ᱰᱤᱰᱷᱟᱹᱣᱲᱤ ᱵᱩᱴᱟᱹ ᱨᱮ᱾ ᱟᱨ ᱰᱤᱰᱷᱟᱹᱣᱲᱤ ᱵᱤᱞᱤ ᱵᱟᱦᱟᱜ ᱠᱟᱱᱟ ᱢᱤᱫᱴᱟᱝ ᱵᱟᱨᱭᱟ᱾ ᱟᱨ ᱱᱚᱜᱼᱚᱭ ᱯᱟᱨᱟᱵᱽ ᱦᱚᱸ ᱥᱮᱴᱮᱨᱚᱜ ᱠᱟᱱᱟ᱾ ᱚᱱᱮ ᱧᱮᱞᱮᱫ ᱯᱮ ᱱᱚᱣᱟ ᱴᱚᱴᱮ ᱞᱤᱧ ᱴᱷᱮᱠᱟᱣ ᱟᱠᱟᱫᱼᱟ, ᱴᱚᱴᱮ᱾ ᱱᱚᱣᱟ ᱴᱚᱴᱮ ᱥᱟᱦᱟᱱ ᱩᱱᱟᱹᱜ ᱵᱟᱹᱞᱤᱧ ᱧᱟᱢ ᱞᱮᱫᱼᱟ, ᱴᱚᱴᱮ ᱠᱚᱞᱤᱧ ᱴᱷᱮᱠᱟᱣ ᱟᱠᱟᱫᱼᱟ, ᱚᱱᱟ ᱠᱚᱛᱮ ᱞᱤᱧ ᱚᱜᱚᱜ ᱠᱟᱱᱟ ᱡᱟᱦᱟᱸ ᱜᱮ ᱟᱫᱚ᱾ ᱟᱨ ᱨᱟᱵᱟᱝ ᱢᱟ ᱵᱟᱭ ᱪᱟᱵᱟᱜ ᱠᱟᱱᱟ ᱪᱟᱵᱟ ᱦᱚᱸ᱾ ᱫᱮᱠᱷᱤᱣᱟ, ᱥᱤᱛᱩᱝ ᱠᱚ ᱱᱟᱦᱟᱜ ᱵᱟᱡᱟᱣ ᱤᱫᱤᱜ ᱠᱟᱱᱟ ᱵᱟᱹᱭ ᱵᱟᱹᱭᱛᱮ᱾ ᱛᱚ ᱱᱤᱛᱚᱜ ᱱᱟᱦᱟᱜ 7:30 ᱦᱩᱭ ᱟᱠᱟᱱᱟ ᱟᱨ 8ᱴᱟ ᱠᱚᱛᱮ ᱱᱟᱦᱟᱜ ᱨᱟᱵᱟᱝ ᱵᱟᱹᱭ ᱵᱟᱹᱭᱛᱮ ᱪᱟᱵᱟ ᱤᱫᱤᱜᱼᱟ᱾ ᱟᱫᱚ ᱚᱲᱟᱜ ᱥᱮᱫᱟᱜ ᱠᱟᱹᱢᱤ ᱠᱚᱵᱚᱱ ᱧᱮᱞ ᱤᱫᱤᱭᱟ᱾ ᱡᱩᱫᱤ ᱦᱩᱱᱟᱹᱝ ᱠᱩᱲᱤ ᱦᱚᱯᱚᱱ ᱞᱤᱧ ᱦᱩᱭ ᱠᱚᱜᱼᱟ, ᱮᱱᱠᱷᱟᱱ ᱫᱚ ᱦᱩᱱᱟᱹᱝ ᱠᱟᱹᱢᱤ ᱨᱮᱜᱮ ᱞᱤᱧ ᱪᱷᱩᱞᱟᱹᱣ ᱠᱚᱜᱼᱟ᱾ ᱟᱫᱚ ᱱᱤᱛᱚᱜ ᱠᱚᱲᱟ ᱦᱚᱯᱚᱱ ᱠᱟᱱ ᱫᱚᱞᱤᱧ ᱦᱟᱸᱰᱮ ᱱᱟᱰᱮ ᱞᱤᱧ ᱡᱤᱠᱤ ᱵᱟᱲᱟᱭ ᱠᱟᱱᱟ᱾ ᱟᱨ ᱱᱚᱜᱼᱚ ᱱᱚᱝᱠᱟ ᱞᱤᱧ ᱫᱩᱲᱩᱵ ᱟᱠᱟᱱᱟ, ᱡᱩᱨᱩᱜ ᱟᱠᱟᱱᱟᱞᱤᱧ᱾ ᱟᱨ ᱫᱮᱞᱟ ᱵᱚᱱ ᱛᱚᱵᱮ ᱠᱚᱱᱴᱤᱱᱤᱭᱩ ᱛᱟᱦᱮᱱ ᱯᱮ ᱱᱚᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱟᱞᱮ ᱠᱟᱹᱴᱤᱡ ᱚᱲᱟᱜ ᱨᱮᱞᱮ ᱠᱟᱹᱢᱤᱭᱟ, ᱢᱤᱥᱛᱨᱤ ᱦᱤᱡᱩᱜ ᱟᱭ ᱢᱮᱱᱮᱫᱼᱟᱭ᱾ ᱟᱫᱚ ᱚᱱᱟ ᱵᱷᱟᱹᱲᱤ ᱠᱚ ᱠᱟᱹᱴᱤᱡ ᱤᱧ ᱵᱮᱱᱟᱣ ᱧᱚᱜᱟ᱾ ᱟᱨ ᱟᱹᱰᱤᱜᱟᱱ ᱥᱚᱢᱚᱭ ᱦᱚᱸ ᱦᱩᱭᱮᱱᱟ ᱟᱨ ᱨᱟᱵᱟᱝ ᱠᱷᱚᱱ ᱱᱤᱛᱚᱜ ᱜᱤᱧ ᱦᱤᱡᱩᱜ ᱠᱟᱱᱟ ᱡᱩᱨᱩᱜ ᱠᱷᱚᱱ᱾ ᱚᱱᱟ ᱵᱷᱟᱹᱲᱤ ᱠᱚᱧ ᱛᱮᱭᱟᱨ ᱧᱚᱜᱟ, ᱵᱟᱠᱷᱟᱱ ᱢᱤᱥᱛᱨᱤ ᱦᱮᱡ ᱠᱟᱛᱮ ᱱᱟᱦᱟᱜ ᱮ ᱢᱮᱱᱟ ᱱᱤᱭᱟᱹ ᱦᱚᱸ ᱵᱟᱯᱮ ᱵᱮᱱᱟᱣ ᱦᱟᱛᱟᱲ ᱠᱟᱜᱼᱟ᱾ ᱛᱚ ᱚᱱᱟ ᱠᱚ ᱵᱮᱱᱟᱣ ᱧᱚᱜ ᱠᱟᱜ ᱟᱹᱧ, ᱢᱤᱥᱛᱨᱤ ᱱᱟᱦᱟᱜ ᱦᱤᱡᱩᱜᱼᱟ ᱟᱨ ᱠᱟᱹᱢᱤ ᱧᱚᱜᱟᱞᱮ ᱛᱮᱦᱮᱧ ᱫᱚ ᱠᱟᱹᱴᱤᱡ᱾ ᱟᱨ ᱱᱚᱜᱼᱚᱭ ᱧᱮᱞᱮᱫ ᱯᱮ ᱠᱩᱦᱲᱤ ᱠᱩᱦᱲᱤ ᱧᱚᱜ ᱧᱮᱞᱚᱜ ᱠᱟᱱᱟ᱾ ᱟᱨ ᱱᱚᱣᱟ ᱫᱚ ᱱᱟᱦᱟᱜ ᱟᱵᱚ ᱨᱮᱞᱣᱮ ᱥᱟᱭᱤᱰ ᱠᱟᱱᱟ᱾ ᱟᱨ ᱟᱞᱮ ᱫᱚ ᱱᱟᱦᱟᱜ ᱱᱚᱛᱮ ᱜᱮ ᱫᱟᱜ ᱥᱮᱫ ᱫᱚᱞᱮ ᱦᱤᱡᱩᱜ ᱠᱟᱱᱟ᱾ ᱟᱨ ᱱᱚᱛᱮ ᱨᱮᱜᱮ ᱱᱟᱦᱟᱜ ᱪᱷᱤᱸᱰᱟᱹᱣ ᱵᱟᱲᱟ ᱠᱟᱛᱮᱫ ᱱᱟᱦᱟᱜ ᱚᱲᱟᱜ ᱥᱮᱫ ᱨᱩᱣᱟᱹᱲ ᱦᱤᱡᱩᱜᱼᱟ᱾ ᱟᱨ ᱚᱲᱟᱜ ᱫᱚ ᱱᱟᱦᱟᱜ ᱱᱚᱰᱮ ᱠᱷᱚᱱ ᱜᱚᱴᱮ ᱠᱤᱞᱳᱢᱤᱴᱟᱨ ᱥᱟᱺᱜᱤᱧ ᱨᱮ ᱦᱮᱱᱟᱜᱼᱟ᱾ ᱟᱨ ᱛᱮᱦᱮᱧᱟᱜ ᱫᱤᱱ ᱫᱚ ᱱᱟᱦᱟᱜ ᱵᱟᱹᱭ ᱵᱟᱹᱭᱛᱮ ᱯᱚᱞᱚᱢ ᱤᱫᱤᱭᱮᱱᱟ᱾ ᱟᱨ ᱵᱮᱲᱟ ᱦᱚᱸᱭ ᱦᱟᱹᱥᱩᱨ ᱤᱫᱤᱜ ᱠᱟᱱᱟ᱾ ᱟᱨ ᱚᱲᱟᱜ ᱠᱷᱚᱱ ᱠᱚ ᱢᱤᱛᱟᱹᱧ ᱠᱟᱱᱟ, ᱢᱮᱨᱚᱢ ᱠᱚ ᱛᱟᱵᱚᱱ ᱠᱷᱟᱹᱲ ᱵᱟᱲᱟ ᱧᱚᱜ ᱠᱟᱠᱚ ᱢᱮ᱾ ᱟᱨ ᱚᱱᱛᱮᱧ ᱟᱲᱟᱜ ᱞᱮᱫ ᱠᱚ ᱛᱟᱦᱮᱱ ᱢᱮᱨᱚᱢ᱾ ᱟᱨ ᱱᱤᱛᱚᱜ ᱫᱚ ᱚᱱᱠᱟ ᱜᱩᱯᱤ ᱫᱚ ᱵᱟᱝ ᱦᱩᱭᱩᱜ ᱠᱟᱱᱟ, ᱥᱟᱺᱜᱤᱧ ᱠᱚᱨᱮ ᱠᱷᱚᱱ ᱜᱮ ᱠᱚᱭᱚᱜ ᱵᱟᱲᱟ ᱧᱚᱜ ᱦᱩᱭᱩᱜ ᱠᱟᱱᱟ᱾ ᱟᱫᱚ ᱢᱮᱨᱚᱢ ᱠᱚ ᱠᱟᱹᱴᱤᱡ ᱤᱧ ᱧᱟᱢ ᱵᱟᱲᱟ ᱟᱹᱜᱩ ᱠᱚᱣᱟ, ᱟᱨ ᱵᱟᱝᱢᱟ ᱞᱟᱜᱟ ᱯᱩᱸᱡᱤ ᱵᱟᱲᱟ ᱟᱹᱜᱩ ᱠᱚᱣᱟᱹᱧ᱾ ᱟᱨ ᱩᱱᱠᱩ ᱠᱚ ᱠᱷᱟᱹᱲ ᱵᱟᱲᱟ ᱠᱟᱛᱮᱫ ᱟᱫᱚ ᱵᱷᱚᱞᱤ ᱮᱱᱮᱡ ᱦᱩᱭᱩᱜᱼᱟ᱾ ᱟᱨ ᱵᱷᱚᱞᱤ ᱮᱱᱮᱡ ᱦᱚᱸ ᱱᱟᱜ ᱠᱚᱲᱟ ᱠᱚᱠᱚ ᱡᱟᱣᱨᱟ ᱴᱷᱤᱠ ᱟᱠᱟᱱᱟ ᱠᱚ ᱟᱨ ᱮᱱᱮᱡ ᱦᱚᱸᱠᱚ ᱮᱛᱚᱦᱚᱵ ᱟᱠᱟᱜᱼᱟ᱾ ᱟᱫᱚ ᱢᱚᱱ ᱢᱟ ᱵᱟᱭ ᱥᱟᱢᱲᱟᱜ ᱠᱟᱱ ᱜᱮᱭᱟ, ᱟᱨ ᱚᱲᱟᱜ ᱨᱮ ᱡᱮᱦᱮᱛᱩ ᱠᱚ ᱢᱮᱱ ᱟᱠᱟᱜᱼᱟ, ᱢᱮᱨᱚᱢ ᱠᱟᱹᱴᱤᱡ ᱥᱟᱢᱴᱟᱣ ᱦᱚᱴᱚ ᱠᱟᱠᱚ ᱢᱮ, ᱠᱷᱟᱹᱲ ᱦᱚᱴᱚ ᱠᱟᱠᱚ ᱢᱮ, ᱟᱨ ᱥᱮᱱᱚᱜ ᱢᱮ ᱱᱟᱦᱟᱜ ᱥᱮᱱ ᱫᱚ, ᱵᱟᱝᱟ ᱫᱚ ᱵᱟᱝᱟ᱾ ᱟᱫᱚ ᱢᱮᱨᱚᱢ ᱜᱮ ᱥᱟᱢᱴᱟᱣ ᱞᱟᱹᱜᱤᱫ ᱤᱧ ᱦᱮᱡ ᱟᱠᱟᱱᱟ᱾ ᱟᱫᱚ ᱦᱟᱯᱮᱧ ᱧᱮᱞᱮᱫ ᱠᱚᱣᱟ ᱚᱠᱟ ᱠᱚᱨᱮ ᱢᱮᱱᱟᱜ ᱠᱚᱣᱟ᱾ ᱩᱱᱠᱩ ᱢᱤᱫ ᱴᱷᱮᱱ ᱜᱮ ᱱᱟᱦᱟᱜ ᱠᱚ ᱛᱟᱦᱮᱸ ᱠᱚᱜᱼᱟ, ᱦᱟᱱᱛᱮ ᱱᱟᱛᱮ ᱫᱚ ᱵᱟᱠᱚ ᱛᱟᱦᱮᱱᱟ᱾ ᱢᱤᱫᱴᱤᱡ ᱧᱟᱢ ᱠᱮᱫᱮ ᱠᱷᱟᱱ ᱡᱚᱛᱚ ᱜᱮ ᱱᱟᱦᱟᱜ ᱠᱚ ᱧᱟᱢᱚᱜᱼᱟ᱾ ᱛᱚ ᱫᱮᱞᱟ ᱵᱚᱱ ᱠᱚᱱᱴᱤᱱᱤᱭᱩ ᱛᱟᱦᱮᱱ ᱢᱟ ᱛᱟᱵᱚᱱ ᱟᱨ ᱱᱚᱣᱟ ᱵᱷᱤᱰᱤᱭᱳ ᱨᱮ ᱱᱚᱝᱠᱟ ᱜᱮ᱾ ᱟᱫᱚ ᱜᱟᱛᱮ ᱠᱚ, ᱱᱤᱛᱚᱜ ᱫᱚ ᱦᱟᱸᱜ ᱢᱮᱨᱚᱢ ᱠᱚᱫᱚ ᱠᱷᱟᱹᱲ ᱵᱟᱲᱟ ᱦᱩᱭᱮᱱᱟ᱾ ᱟᱫᱚ ᱫᱮᱞᱟ ᱵᱚᱱ ᱵᱷᱚᱞᱤ ᱮᱱᱮᱡ ᱥᱮᱫ ᱜᱮᱵᱚᱱ ᱥᱮᱱᱚᱜ ᱠᱟᱱᱟ᱾ ᱟᱨ ᱚᱸᱰᱮ ᱠᱚᱲᱟ ᱠᱚᱦᱚᱸ ᱠᱚ ᱡᱟᱣᱨᱟ ᱥᱟᱹᱛ ᱜᱚᱫ ᱟᱠᱟᱱᱟ ᱠᱚ ᱟᱨ ᱯᱨᱮᱠᱴᱤᱥ ᱪᱟᱹᱞᱩ ᱟᱠᱟᱱᱟ᱾ ᱫᱮᱞᱟ ᱵᱚᱱ ᱩᱱᱠᱩ ᱦᱚᱸ ᱠᱟᱹᱴᱤᱡ ᱵᱚᱱ ᱧᱮᱞ ᱧᱚᱜ᱾ ᱟᱨ ᱱᱩᱠᱩ ᱵᱟᱨᱭᱟ ᱯᱮᱭᱟ ᱠᱚᱲᱟ ᱱᱟᱦᱟᱜ ᱠᱚ ᱥᱮᱴᱮᱨ ᱜᱚᱫ ᱟᱠᱟᱱ ᱜᱮᱭᱟ ᱱᱟᱦᱟᱜ᱾ ᱟᱨ ᱯᱨᱮᱠᱴᱤᱥ ᱠᱚ ᱫᱚᱦᱚ ᱟᱠᱟᱫᱼᱟ ᱱᱟᱦᱟᱜ᱾ ᱟᱫᱚ ᱚᱸᱰᱮ ᱜᱮ ᱤᱧ ᱦᱚᱸᱧ ᱪᱟᱞᱟᱜ ᱠᱟᱱᱟ᱾ ᱦᱮᱸ, ᱫᱮᱠᱷᱤᱣᱟ, ᱟᱵᱚ ᱦᱚᱸᱵᱚᱱ ᱮᱱᱮᱡ ᱵᱤᱰᱟᱹᱣᱟ ᱵᱷᱚᱞᱤ᱾